ᱨᱟᱱᱩ ᱫᱚ ᱠᱤᱨᱤᱧ ᱨᱟᱱᱩ ᱫᱚ ᱵᱟᱝ ᱠᱟᱱᱟ, ᱚᱲᱟᱜ ᱨᱮᱱᱟᱜ ᱪᱟᱯᱟᱫ ᱨᱟᱱᱩ᱾ ᱛᱚ ᱱᱚᱣᱟ ᱨᱟᱱᱩ ᱨᱮᱱᱟᱜ ᱦᱟᱺᱰᱤ ᱡᱟᱦᱟᱸᱭ ᱧᱩᱭᱟᱭ, ᱫᱩᱲᱩᱵ ᱠᱷᱚᱱᱟᱜ ᱵᱟᱭ ᱵᱮᱨᱮᱫ ᱫᱟᱲᱮᱭᱟᱜᱼᱟ᱾ ᱫᱟᱨᱩᱱ ᱦᱩᱭᱩᱜᱼᱟ᱾ ᱥᱩᱫᱷᱩ ᱥᱚᱢᱚᱭᱮᱨ ᱚᱯᱮᱠᱠᱷᱟ᱾ ᱚᱱᱟ ᱦᱚᱸ ᱟᱵᱟᱨ ᱚᱲᱟᱜ ᱨᱮᱱᱟᱜ ᱨᱟᱱᱩ, ᱠᱳᱱᱳ ᱠᱤᱨᱤᱧ ᱫᱚ ᱵᱟᱝ᱾ ᱛᱚ ᱱᱚᱜᱼᱚᱭ ᱤᱧ ᱱᱤᱛᱚᱜ ᱛᱩᱯᱩ ᱥᱟᱯᱷᱟ ᱠᱟᱛᱮ ᱦᱟᱺᱰᱤ ᱫᱟᱠᱟᱧ ᱪᱚᱸᱫᱟ ᱟᱠᱟᱜᱼᱟ, ᱧᱮᱞ ᱛᱟᱵᱚᱱ ᱯᱮ᱾ ᱛᱚ ᱫᱟᱜ ᱛᱟᱥᱟᱱᱚᱜ ᱠᱟᱱ ᱛᱤᱧᱟᱹ, ᱪᱟᱣᱞᱮ ᱫᱚ ᱟᱹᱣᱨᱤᱧ ᱠᱷᱟᱸᱡᱚᱭᱟ᱾ ᱛᱚ ᱟᱯᱮ ᱦᱟᱺᱰᱤ ᱠᱚᱯᱮ ᱫᱚᱦᱚ ᱠᱮᱫ ᱛᱟᱵᱚᱱᱟ ᱥᱮ ᱵᱟᱝ, ᱞᱟᱹᱭ ᱛᱟᱵᱚᱱ ᱯᱮ᱾ ᱛᱚ ᱟᱞᱮ ᱢᱟ ᱱᱚᱜᱼᱚᱭ ᱦᱚᱞᱟᱱᱟᱜ ᱵᱷᱤᱰᱤᱭᱳ ᱨᱮᱯᱮ ᱧᱮᱞ ᱠᱟᱜ ᱜᱮᱭᱟ, ᱫᱤᱥᱚᱢ ᱚᱲᱟᱜ ᱞᱮ ᱦᱮᱡ ᱟᱠᱟᱱᱟ᱾ ᱛᱚ ᱦᱟᱺᱰᱤ ᱫᱚ ᱥᱚᱢᱚᱭ ᱨᱮ ᱵᱟᱢ ᱫᱚᱦᱚ ᱞᱮᱠᱷᱟᱱ ᱵᱟᱝ ᱤᱥᱤᱱᱚᱜᱼᱟ, ᱪᱮᱫᱟᱜ ᱥᱮ ᱟᱨ ᱡᱟᱦᱟᱱᱟᱜ ᱠᱚ ᱥᱟᱯᱷᱟ ᱥᱟᱹᱯᱷᱤ ᱫᱚ ᱚᱱᱟ ᱫᱚ ᱥᱤᱛᱩᱝ ᱞᱮᱠᱷᱟᱱ ᱜᱮ ᱨᱚᱦᱚᱲᱚᱜᱼᱟ, ᱠᱟᱱᱛᱷᱟ ᱠᱚᱫᱚ, ᱪᱟᱫᱚᱨ ᱠᱚᱫᱚ, ᱠᱤᱱᱛᱩ ᱦᱟᱺᱰᱤ ᱫᱚ ᱥᱚᱢᱚᱭ ᱨᱮ ᱵᱟᱢ ᱫᱚᱦᱚ ᱞᱮᱠᱷᱟᱱ ᱵᱟᱝ ᱤᱥᱤᱱᱚᱜᱼᱟ᱾ ᱛᱚ ᱚᱱᱟᱛᱮ ᱤᱧ ᱦᱚᱸ ᱥᱮᱛᱟᱜ ᱥᱮᱛᱟᱜ ᱜᱤᱧ ᱛᱩᱯᱩᱭᱮᱱ ᱛᱮ, ᱛᱚ ᱱᱚᱜᱼᱚᱭ ᱦᱟᱺᱰᱤ ᱤᱧ ᱪᱚᱸᱫᱟ ᱟᱠᱟᱜᱼᱟ᱾ ᱫᱟᱜ ᱫᱚ ᱟᱹᱣᱨᱤ ᱵᱟᱥᱟᱝᱚᱜ ᱛᱤᱧᱟ, ᱛᱚ ᱪᱟᱣᱞᱮᱧ ᱠᱷᱟᱸᱡᱚᱭᱟ ᱦᱟᱸᱜ᱾ ᱫᱟᱜ ᱵᱟᱥᱟᱝ ᱮᱱ ᱛᱤᱧᱟ, ᱱᱤᱛᱚᱜ ᱫᱚ ᱪᱟᱣᱞᱮᱧ ᱠᱷᱟᱸᱡᱚᱭᱟ᱾ ᱛᱚ ᱟᱞᱮ ᱥᱮᱫ ᱫᱚ ᱦᱟᱸᱜ ᱢᱟᱱᱮ ᱜᱟᱯᱟ ᱠᱚ ᱡᱟᱜᱟᱣ ᱠᱚᱣᱟ, ᱛᱚ ᱢᱮᱭᱟᱝ ᱫᱚ ᱦᱟᱸᱜ ᱠᱚ ᱡᱤᱨᱟᱹᱣ ᱠᱚᱣᱟ, ᱥᱚᱱᱤᱵᱟᱨ ᱠᱚ ᱠᱷᱩᱱᱴᱟᱹᱣ ᱠᱚᱣᱟ᱾ ᱢᱟᱱᱮ ᱩᱱ ᱦᱤᱞᱳᱜ ᱜᱮ ᱫᱤᱥᱚᱢ ᱠᱷᱩᱱᱴᱟᱹᱣ, ᱛᱚ ᱩᱱ ᱦᱤᱞᱳᱜ ᱜᱮ ᱟᱞᱮ ᱥᱮᱫ ᱫᱚᱠᱚ ᱠᱷᱩᱱᱴᱟᱹᱜ ᱠᱟᱱᱟ᱾ ᱥᱟᱱᱟᱢ ᱠᱚᱜᱮ ᱱᱮᱣᱛᱟ ᱛᱟᱦᱮᱱ ᱠᱟᱱᱟ, ᱛᱚ ᱟᱞᱮ ᱥᱮᱫ ᱦᱤᱡᱩᱜ ᱛᱟᱵᱚᱱ ᱯᱮ, ᱟᱞᱮ ᱥᱮᱱᱟᱜ ᱠᱷᱩᱱᱴᱟᱹᱣ ᱧᱮᱞ᱾ ᱛᱚ ᱱᱚᱜᱼᱚᱭ ᱦᱟᱺᱰᱤ ᱠᱚᱧ ᱫᱚᱦᱚᱭᱮᱫᱟ, ᱚᱞᱨᱮᱰᱤ ᱦᱟᱺᱰᱤ ᱧᱩ ᱦᱤᱡᱩᱜ ᱛᱟᱵᱚᱱ ᱯᱮ᱾ ᱴᱷᱤᱠ ᱜᱮᱭᱟ, ᱫᱚᱦᱚᱭ ᱫᱟᱹᱧ᱾ ᱛᱚ ᱱᱚᱣᱟ ᱫᱚ ᱱᱟᱣᱟ ᱴᱩᱠᱩᱡ ᱜᱮ ᱛᱟᱦᱮᱸ ᱞᱮᱱ ᱛᱤᱧᱟᱹ, ᱟᱹᱨᱩᱵ ᱦᱚᱴᱚ ᱞᱮᱫ ᱛᱟᱦᱮᱸᱫ ᱤᱧ᱾ ᱦᱟᱺᱰᱤ ᱫᱟᱠᱟ ᱤᱥᱤᱱ ᱦᱩᱭ ᱞᱩᱭᱮᱱᱟ, ᱱᱤᱛᱚᱜ ᱫᱚᱧ ᱟᱬᱜᱚᱭᱮᱫᱟ᱾ ᱦᱟᱥᱟ ᱴᱩᱠᱩᱡ ᱥᱮ, ᱢᱟᱱᱮ ᱟᱹᱰᱤ ᱵᱚᱛᱚᱨ ᱵᱚᱛᱚᱨ ᱜᱮ ᱟᱬᱜᱚ ᱦᱩᱭᱩᱜ ᱠᱟᱱᱟ᱾ ᱛᱚ ᱤᱧ ᱱᱚᱰᱮ ᱟᱹᱰᱤ ᱵᱚᱛᱚᱨ ᱜᱤᱧ ᱵᱩᱡᱷᱟᱹᱣᱮᱫ ᱛᱟᱦᱮᱸᱜᱼᱟ᱾ ᱛᱚ ᱢᱟᱱᱮ ᱴᱩᱠᱩᱡ ᱥᱚᱢᱮᱛ ᱱᱚᱝᱠᱟ ᱥᱟᱵ ᱠᱟᱛᱮ ᱚᱸᱰᱮ ᱩᱵ ᱟᱨᱠᱤ, ᱛᱚ ᱛᱟᱨᱯᱚᱨᱮ ᱟᱫᱚ ᱢᱤᱛᱟᱹᱧ ᱠᱟᱱᱟ ᱠᱚ, "ᱪᱟᱴᱩ ᱟᱹᱜᱩᱭ ᱢᱮ", ᱚᱱᱟ ᱠᱷᱟᱹᱛᱤᱨ ᱜᱮ ᱟᱫᱚ ᱪᱟᱴᱩ ᱛᱮᱜᱮᱧ ᱱᱚᱜᱼᱚᱭ ᱛᱟᱥᱮ ᱞᱟᱹᱜᱤᱫᱼᱟ᱾ ᱛᱚ ᱠᱷᱩᱵ ᱜᱮ ᱞᱚᱞᱚ ᱛᱟᱦᱮᱸ ᱠᱟᱱᱟ᱾ ᱱᱚᱜᱼᱚᱭ ᱦᱟᱺᱰᱤ ᱫᱟᱠᱟ ᱛᱟᱥᱮ ᱦᱩᱭᱩᱜ ᱠᱟᱱᱟ᱾ ᱛᱚ ᱦᱟᱥᱟ ᱴᱩᱠᱩᱡ ᱥᱮ, ᱟᱫᱚ ᱢᱟᱱᱮ ᱵᱚᱛᱚᱨ ᱵᱚᱛᱚᱨ ᱵᱩᱡᱷᱟᱹᱜ ᱠᱟᱱᱟ, ᱥᱟᱵᱫᱷᱟᱱ ᱛᱮ᱾ ᱛᱚ ᱛᱚ ᱯᱩᱨᱟᱹ ᱞᱚᱞᱚ ᱜᱮᱭᱟ, ᱧᱮᱞᱮᱫ ᱜᱮᱭᱟ ᱯᱮ ᱯᱩᱨᱟᱹ ᱫᱷᱩᱣᱟᱹ ᱩᱰᱩᱠ ᱠᱟᱱᱟ ᱫᱟᱠᱟ ᱠᱷᱚᱱᱟᱜ᱾ ᱛᱚ ᱤᱧ ᱢᱟᱱᱮ ᱚᱱᱠᱟ ᱴᱩᱠᱩᱡ ᱥᱚᱢᱮᱛ ᱢᱚᱱᱮᱭᱮᱫᱟᱹᱧ ᱱᱚᱝᱠᱟ ᱠᱟᱛᱮ ᱤᱧ ᱩᱯᱟ ᱞᱚᱜᱚᱱ ᱮᱸᱰᱮᱠᱷᱟᱱ ᱦᱩᱭᱩᱜ ᱛᱤᱧᱟᱹ, ᱠᱤᱱᱛᱩ ᱤᱧ ᱢᱟᱱᱮ ᱮᱛᱚ ᱞᱚᱞᱚᱧ ᱠᱟᱱ ᱛᱟᱦᱮᱸᱫ, ᱢᱟᱱᱮ ᱠᱚᱨᱟᱣ ᱜᱮ ᱵᱟᱹᱧ ᱫᱟᱲᱮᱭᱟᱜ ᱠᱟᱱ ᱛᱟᱦᱮᱸᱫ᱾ ᱛᱟᱨᱯᱚᱨᱮ ᱪᱟᱴᱩ ᱛᱮᱜᱮ ᱚᱨᱫᱷᱮᱠ ᱠᱮᱫ ᱤᱧ ᱫᱟᱠᱟ, ᱞᱚᱜᱚᱱ ᱯᱟᱥᱱᱟᱣ ᱫᱤᱧ ᱡᱟᱛᱮ ᱞᱚᱜᱚᱱ ᱢᱟᱱᱮ ᱞᱟᱲᱮᱡᱚᱜ ᱢᱟ᱾ ᱛᱚ ᱫᱤᱭᱮ ᱛᱟᱨᱯᱚᱨᱮ ᱚᱨᱫᱷᱮᱠ ᱮᱱᱟ ᱫᱟᱠᱟ, ᱛᱟᱨᱯᱚᱨᱮ ᱟᱫᱚ ᱴᱩᱠᱩᱡ ᱥᱚᱢᱮᱛ ᱤᱧ ᱩᱵ ᱜᱚᱫ ᱠᱟᱫᱟ᱾ ᱛᱚ ᱦᱟᱺᱰᱤ ᱫᱟᱠᱟ ᱠᱚᱫᱚ ᱡᱟᱦᱟᱸ ᱛᱤᱱᱟᱹᱜ ᱤᱧ ᱵᱟᱲᱟᱭᱟ ᱯᱟᱹᱴᱭᱟᱹ ᱨᱮᱜᱮ ᱠᱚ ᱛᱟᱥᱮᱭᱟ, ᱟᱨ ᱤᱧ ᱴᱷᱮᱱ ᱱᱤᱛᱚᱜ ᱯᱟᱹᱴᱭᱟᱹ ᱵᱟᱹᱱᱩᱜᱼᱟ, ᱚᱠᱟᱨᱤᱧ ᱧᱟᱢᱟ? ᱛᱚ ᱚᱱᱟ ᱠᱷᱟᱹᱛᱤᱨ ᱜᱮ ᱱᱚᱜᱼᱚᱭ ᱢᱤᱫᱴᱮᱱ ᱪᱮᱪᱤᱠ ᱞᱮᱠᱟᱱᱟᱜ ᱛᱟᱦᱮᱸ ᱠᱟᱱᱟ, ᱚᱱᱟ ᱨᱮᱜᱮᱧ ᱛᱟᱥᱮ ᱠᱮᱫᱟ᱾ ᱛᱚ ᱠᱟᱹᱢᱤ ᱛᱚ ᱦᱩᱭᱩᱜᱼᱟ, ᱛᱚ ᱡᱟᱦᱟᱱᱟᱜ ᱨᱮᱜᱮ ᱦᱟᱺᱰᱤ ᱛᱚ ᱫᱚᱦᱚᱭ ᱦᱩᱭᱩᱜᱼᱟ᱾ ᱦᱟᱺᱰᱤ ᱫᱟᱠᱟ ᱱᱚᱜᱼᱚᱭ ᱛᱟᱥᱮ ᱞᱮᱫ ᱛᱟᱦᱮᱸᱫ ᱤᱧ, ᱚᱱᱟ ᱞᱟᱲᱮᱡ ᱮᱱᱟ᱾ ᱛᱚ ᱱᱚᱜᱼᱚᱭ ᱨᱟᱹᱱᱩᱧ ᱟᱹᱜᱩ ᱟᱠᱟᱫᱼᱟ᱾ ᱟᱨ ᱱᱚᱣᱟ ᱨᱟᱹᱱᱩ ᱫᱚ ᱠᱤᱨᱤᱧ ᱨᱟᱹᱱᱩ ᱫᱚ ᱵᱟᱝ ᱠᱟᱱᱟ, ᱚᱲᱟᱜ ᱨᱮᱱᱟᱜ ᱪᱟᱯᱟᱫ ᱨᱟᱹᱱᱩ᱾ ᱛᱚ ᱱᱚᱣᱟ ᱨᱟᱹᱱᱩ ᱨᱮᱱᱟᱜ ᱦᱟᱺᱰᱤ ᱡᱟᱦᱟᱸᱭ ᱧᱩᱭᱟᱭ, ᱫᱩᱲᱩᱵ ᱠᱷᱚᱱᱟᱜ ᱵᱟᱭ ᱵᱮᱨᱮᱫ ᱫᱟᱲᱮᱭᱟᱜᱼᱟ᱾ ᱫᱟᱨᱩᱱ ᱦᱩᱭᱩᱜᱼᱟ᱾ ᱥᱩᱫᱷᱩ ᱥᱚᱢᱚᱭᱮᱨ ᱚᱯᱮᱠᱠᱷᱟ᱾ ᱚᱱᱟ ᱦᱚᱸ ᱟᱵᱟᱨ ᱚᱲᱟᱜ ᱨᱮᱱᱟᱜ ᱨᱟᱹᱱᱩ, ᱠᱳᱱᱳ ᱠᱤᱨᱤᱧ ᱫᱚ ᱵᱟᱝ᱾ ᱛᱚ ᱜᱟᱛᱮ ᱠᱚ, ᱱᱚᱜᱼᱚᱭ ᱤᱧᱟᱹᱜ ᱦᱟᱺᱰᱤ ᱫᱟᱠᱟ ᱯᱩᱨᱟᱹ ᱞᱟᱲᱮᱡ ᱩᱛᱟᱹᱨ ᱮᱱᱟ᱾ ᱛᱚ ᱠᱤᱪᱷᱩ ᱡᱩᱫᱤ ᱞᱚᱞᱚ ᱞᱚᱞᱚ ᱛᱟᱦᱮᱱᱟ ᱫᱟᱠᱟ, ᱛᱚ ᱚᱱᱟ ᱦᱟᱺᱰᱤ ᱫᱚ ᱵᱟᱝ ᱥᱤᱵᱤᱞᱚᱜᱼᱟ, ᱡᱟᱦᱟᱸ ᱛᱤᱱᱟᱹᱜ ᱤᱧᱤᱧ ᱵᱟᱲᱟᱭᱟ᱾ ᱛᱚ ᱞᱟᱦᱟ ᱛᱮᱦᱚᱸᱧ ᱫᱚᱦᱚ ᱵᱟᱲᱟ ᱟᱠᱟᱫᱼᱟ ᱱᱚᱝᱠᱟ ᱵᱟᱦᱟ ᱠᱚᱨᱮ ᱦᱚᱸ᱾ ᱛᱚ ᱛᱟᱨᱯᱚᱨᱮ ᱱᱚᱜᱼᱚᱭ ᱤᱧ ᱨᱟᱹᱱᱩᱧ ᱜᱩᱸᱰᱟᱹ ᱠᱮᱜᱼᱟ, ᱯᱩᱨᱟᱹ ᱯᱟᱣᱰᱟᱨ ᱞᱮᱠᱟ ᱛᱤᱱᱟᱹᱜ ᱪᱮᱦᱨᱟ ᱜᱩᱸᱰᱟᱹᱭᱮᱱᱟ᱾ ᱛᱚ ᱡᱮᱦᱮᱛᱩ ᱨᱟᱹᱱᱩ ᱰᱷᱮᱨ ᱧᱚᱜ ᱜᱮ ᱛᱟᱦᱮᱸ ᱞᱮᱱᱟ, ᱛᱚ ᱢᱤᱫ ᱫᱷᱟᱣ ᱛᱮᱫᱚ ᱦᱟᱸᱜ ᱵᱟᱹᱧ ᱜᱩᱸᱰᱟᱹ ᱫᱟᱲᱮᱭᱟᱜ ᱠᱟᱱ ᱛᱟᱦᱮᱸᱜᱼᱟ᱾ ᱛᱟᱨᱯᱚᱨᱮ ᱟᱫᱚ ᱚᱨᱫᱷᱮᱠ ᱚᱨᱫᱷᱮᱠ ᱤᱧ ᱜᱩᱸᱰᱟᱹ ᱠᱮᱜᱼᱟ᱾ ᱛᱚ ᱧᱮᱞ ᱯᱮ ᱛᱤᱱᱟᱹᱜ ᱪᱮᱦᱨᱟ ᱜᱩᱸᱰᱟᱹᱭᱮᱱᱟ, ᱮᱠᱫᱚᱢ ᱯᱩᱨᱟᱹ ᱯᱟᱣᱰᱟᱨ ᱞᱮᱠᱟ᱾ ᱱᱚᱜᱼᱚᱭ ᱧᱮᱞ ᱯᱮ ᱛᱤᱱᱟᱹᱜ ᱪᱮᱦᱨᱟ ᱜᱩᱸᱰᱟᱹ ᱟᱠᱟᱱᱟ᱾ ᱛᱚ ᱱᱤᱛᱚᱜ ᱫᱚ ᱤᱧ ᱱᱚᱣᱟ ᱴᱩᱠᱩᱡ ᱨᱮ ᱮᱨᱟᱜ ᱤᱧ ᱨᱟᱹᱱᱩ᱾ ᱛᱚ ᱨᱟᱹᱱᱩ ᱮᱨ ᱞᱮᱠᱷᱟᱱ ᱦᱟᱺᱰᱤ ᱦᱚᱸ ᱵᱷᱟᱜᱮ ᱦᱩᱭᱩᱜᱼᱟ, ᱯᱞᱟᱥ ᱨᱟᱥᱟ ᱦᱚᱸ ᱵᱮᱥᱤ ᱦᱩᱭᱩᱜᱼᱟ᱾ ᱛᱚ ᱱᱚᱜᱼᱚᱭ ᱤᱧ ᱵᱟᱨ ᱯᱮ ᱫᱷᱟᱣ ᱤᱧ ᱮᱨ ᱟᱫᱟ, ᱛᱟᱨᱯᱚᱨᱮ ᱱᱚᱣᱟ ᱛᱤᱱᱟᱹᱜ ᱦᱟᱺᱰᱤ ᱫᱟᱠᱟ ᱢᱮᱱᱟᱜᱼᱟ, ᱛᱚ ᱚᱱᱟ ᱠᱚ ᱡᱷᱚᱛᱚ ᱱᱚᱰᱮᱧ ᱫᱚᱦᱚᱭᱟ ᱦᱟᱺᱰᱤ ᱴᱩᱠᱩᱡ ᱨᱮ᱾ ᱛᱚ ᱧᱮᱞᱮᱫ ᱜᱮᱭᱟ ᱯᱮ ᱛᱤᱱᱟᱹᱜ ᱪᱮᱦᱨᱟ ᱧᱮᱞᱚᱜ ᱠᱟᱱᱟ ᱦᱟᱺᱰᱤ ᱫᱟᱠᱟ, ᱮᱠᱫᱚᱢ ᱢᱟᱱᱮ ᱯᱩᱨᱟᱹ ᱢᱟᱱᱮ ᱡᱚᱢ ᱫᱟᱠᱟ ᱞᱮᱠᱟ ᱜᱮ ᱧᱮᱞᱚᱜ ᱠᱟᱱᱟ᱾ ᱛᱚ ᱜᱤᱫᱽᱨᱟᱹ ᱨᱮᱫᱚ ᱱᱚᱣᱟ ᱠᱚ ᱫᱚᱦᱚᱭᱟᱠᱚ ᱛᱟᱦᱮᱸᱫ ᱠᱚ, ᱡᱚᱢ ᱵᱟᱲᱟ ᱦᱩᱭ ᱠᱟᱱᱟ᱾ ᱛᱚ ᱛᱟᱨᱯᱚᱨᱮ ᱱᱚᱜᱼᱚᱭ ᱯᱷᱟᱭᱱᱟᱞᱤ ᱤᱧᱟᱹᱜ ᱫᱚᱦᱚ ᱦᱩᱭᱮᱱ ᱛᱤᱧᱟᱹ᱾ ᱛᱟᱨᱯᱚᱨᱮ ᱟᱵᱟᱨ ᱪᱮᱛᱟᱱ ᱪᱮᱛᱟᱱ ᱛᱮ ᱨᱟᱹᱱᱩᱧ ᱪᱷᱩᱲᱭᱟᱹᱣᱟᱜ ᱠᱟᱱᱟ᱾ ᱛᱚ ᱪᱷᱩᱲᱭᱟᱹᱣ ᱦᱩᱭ ᱠᱟᱛᱮ ᱛᱟᱨᱯᱚᱨᱮ ᱦᱟᱞᱠᱟ ᱫᱟᱜ ᱤᱧ ᱛᱤᱨᱯᱤᱭᱟᱜ ᱠᱟᱱᱟ᱾ ᱛᱚ ᱫᱟᱜ ᱛᱤᱨᱯᱤᱭᱟᱜ ᱠᱷᱟᱱ ᱵᱷᱟᱜᱮ ᱦᱩᱭᱩᱜᱼᱟ, ᱟᱵᱟᱨ ᱨᱟᱥᱟ ᱦᱚᱸ ᱟᱹᱰᱤ ᱥᱟᱥᱛᱟᱜ ᱜᱮᱭᱟ᱾ ᱛᱚ ᱛᱟᱨᱯᱚᱨᱮ ᱤᱧ ᱵᱟᱨᱭᱟ ᱥᱟᱨᱡᱚᱢ ᱥᱟᱠᱟᱢ ᱛᱤᱧ ᱯᱚᱴᱚᱢ ᱠᱮᱫᱟ, ᱮᱨᱯᱚᱨᱮ ᱰᱷᱟᱠᱱᱟ ᱦᱚᱸ ᱦᱟᱸᱜ ᱤᱧ ᱞᱟᱜᱟᱣᱟ᱾ ᱛᱚ ᱴᱷᱤᱠ ᱜᱮᱭᱟ ᱜᱟᱛᱮ ᱠᱚ, ᱥᱚᱢᱚᱭᱮᱨ ᱚᱯᱮᱠᱠᱷᱟ ᱪᱮᱫᱠᱟ ᱦᱟᱺᱰᱤ ᱦᱩᱭᱩᱜ ᱠᱟᱱ ᱛᱤᱧᱟ᱾ ᱛᱚ ᱱᱮᱠᱥᱴ ᱵᱷᱤᱰᱤᱭᱳ ᱨᱮ ᱦᱟᱸᱜ ᱤᱧ ᱚᱵᱚᱥᱥᱳᱭᱤᱧ ᱫᱮᱠᱷᱟᱣ ᱟᱯᱮᱭᱟ᱾